ᱱᱚᱜᱼᱚᱭ ᱪᱮᱭᱟᱨ ᱨᱮ ᱫᱩᱲᱩᱵ ᱦᱩᱭ ᱠᱟᱱᱟ ᱱᱚᱰᱮ ᱫᱚ᱾ ᱟᱫᱚ ᱱᱤᱭᱟᱹ ᱴᱟᱭᱤᱢ ᱫᱚ ᱵᱮᱥ ᱵᱷᱟᱜᱮ ᱵᱩᱡᱷᱟᱹᱜ ᱠᱟᱱᱟ, ᱠᱚᱭᱚᱜ ᱠᱟᱜ ᱫᱩᱲᱩᱵ ᱠᱟᱛᱮ᱾ ᱤᱱᱟᱹᱜᱮ ᱥᱟᱨᱟᱫᱤᱱ ᱫᱟᱜ ᱦᱤᱡᱩᱜ ᱠᱟᱱᱟ, ᱦᱚᱭ ᱦᱤᱡᱩᱜ ᱠᱟᱱᱟ, ᱡᱷᱟᱯᱴᱟ ᱦᱤᱡᱩᱜ ᱠᱟᱱᱟ᱾ ᱟᱹᱰᱤ ᱢᱚᱡᱽ ᱵᱩᱡᱷᱟᱹᱜ ᱠᱟᱱᱟ᱾ ᱦᱳᱭ, ᱦᱟᱱᱮ ᱮᱱᱟᱱ ᱨᱮ ᱦᱮᱡ ᱠᱟᱱᱟ, ᱴᱟᱭᱤᱢ ᱡᱮ ᱪᱤᱠᱟᱹ ᱞᱮᱠᱟᱛᱮ ᱯᱟᱨᱚᱢ ᱜᱚᱫᱚᱜ ᱵᱟᱢ ᱵᱩᱡᱽ᱾ ᱟᱫᱚ ᱱᱚᱰᱮ ᱟᱫᱚ ᱱᱚᱜᱼᱚᱭ ᱱᱚᱰᱮ ᱫᱩᱲᱩᱵ ᱦᱩᱭ ᱠᱟᱱᱟ᱾ ᱟᱫᱚ ᱡᱮᱦᱮᱛᱩ ᱫᱩᱲᱩᱵ ᱦᱩᱭ ᱠᱟᱱᱟ, ᱱᱚᱣᱟ ᱛᱟᱭᱚᱢ ᱨᱮ ᱡᱟᱦᱟᱸᱭᱟᱜ ᱫᱚᱠᱟᱱ ᱠᱟᱱᱟ, ᱡᱟᱦᱟᱸᱭᱟᱜ ᱪᱮᱭᱟᱨ ᱠᱚ ᱠᱟᱱᱟ, ᱞᱟᱹᱭ ᱫᱚ ᱵᱟᱠᱚ ᱞᱟᱹᱭᱟ, ᱛᱚᱵᱩ ᱟᱫᱚ 5 ᱴᱟᱠᱟ ᱚᱱᱛᱚᱛᱚ ᱢᱤᱫᱴᱮᱱ ᱪᱮᱭᱟᱨ ᱪᱟ ᱧᱩ ᱠᱟᱜ ᱠᱷᱟᱱ ᱫᱚ ᱟᱫᱚ ᱵᱟᱠᱚ ᱞᱟᱹᱭᱟ ᱪᱮᱫ ᱦᱚᱸ, ᱮᱭ ᱟᱨᱠᱤ᱾ ᱮᱭ ᱡᱚᱱᱱᱚ ᱢᱤᱫᱴᱟᱝ ᱜᱟᱱ ᱪᱟ ᱧᱩ ᱠᱟᱜ ᱦᱩᱭᱩᱜᱼᱟ ᱟᱨ ᱫᱩᱲᱩᱵ ᱠᱚᱜ ᱢᱮ, ᱵᱟᱠᱚ ᱞᱟᱹᱭᱟ ᱪᱮᱫ ᱦᱚᱸ᱾ ᱟᱨ ᱡᱟᱦᱟᱸᱭ ᱠᱷᱩᱵ ᱥᱟᱢᱟᱝ ᱨᱮᱠᱚ ᱤᱫᱤ ᱠᱟᱜ ᱠᱟᱱᱟ, ᱩᱱᱠᱩ ᱫᱚ ᱜᱷᱚᱱᱴᱟ ᱨᱮ ᱵᱟᱠᱷᱟᱱ ᱟᱨ ᱤᱭᱟᱹ ᱨᱮ᱾ ᱱᱤᱛᱚᱜ ᱟᱹᱰᱤ ᱜᱟᱱ ᱵᱟᱡᱟᱣ ᱮᱱᱟ, ᱛᱚ ᱚᱲᱟᱜ ᱥᱮᱫ ᱪᱟᱞᱟᱜ ᱦᱩᱭᱩᱜᱼᱟ᱾ ᱦᱳᱭ, ᱟᱹᱰᱤ ᱩᱛᱟᱹᱨ ᱵᱟᱡᱟᱣ ᱮᱱᱟ, 9:30 ᱵᱟᱡᱟᱣ ᱮᱱᱟ, ᱫᱟᱠᱟ ᱠᱚ ᱡᱚᱢ ᱦᱩᱭᱩᱜᱼᱟ, ᱟᱵᱟᱨ ᱜᱟᱯᱟᱱᱚᱜ ᱡᱟᱨᱱᱤ ᱢᱮᱱᱟᱜᱼᱟ, ᱢᱤᱫ ᱡᱟᱭᱜᱟ ᱨᱮ ᱪᱟᱞᱟᱜ ᱦᱩᱭᱩᱜᱼᱟ ᱟᱨᱚ ᱜᱟᱯᱟᱱᱚᱜ᱾ ᱚᱠᱟ ᱨᱮᱞᱮ ᱪᱟᱞᱟᱜᱼᱟ, ᱚᱱᱟ ᱫᱚ ᱵᱟᱰᱟᱭ ᱧᱟᱢᱟ᱾ ᱱᱚᱛᱮ ᱠᱷᱚᱱ ᱟᱹᱰᱤ ᱢᱚᱡᱽ ᱦᱤᱡᱩᱜ ᱠᱟᱱᱟ᱾ ᱱᱚᱛᱮ ᱫᱚ ᱟᱹᱰᱤ ᱢᱚᱡᱽ ᱮᱠᱫᱚᱢ ᱢᱟᱨᱥᱟᱞ ᱜᱮ ᱦᱤᱡᱩᱜ ᱠᱟᱱᱟ᱾ ᱟᱹᱰᱤ ᱪᱮᱦᱨᱟ ᱜᱮ᱾ ᱪᱮᱦᱨᱟ ᱢᱟᱱᱮ ᱟᱹᱰᱤ ᱪᱮᱦᱨᱟ᱾ ᱟᱫᱚ ᱪᱚᱞᱚ, ᱟᱫᱚ ᱛᱮᱦᱮᱧ ᱫᱚ ᱱᱤᱝᱠᱟᱹ ᱜᱮ᱾ ᱱᱚᱜᱼᱚᱭ ᱱᱚᱰᱮ ᱫᱚᱠᱟᱱ ᱨᱮ ᱫᱚᱠᱟᱱ, ᱱᱩᱭᱟᱜ ᱟᱹᱰᱤ ᱵᱷᱮᱨᱟᱭᱴᱤᱥ ᱡᱤᱱᱤᱥ ᱢᱮᱱᱟᱜᱼᱟ, ᱠᱟᱹᱴᱤᱡ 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 ᱡᱤᱱᱤᱥ᱾ ᱡᱚᱭ ᱡᱚᱜᱚᱱᱱᱟᱛᱷ᱾ ᱧᱮᱞ ᱧᱮᱞ ᱛᱮᱞᱮ ᱪᱟᱞᱟᱣ ᱤᱫᱤᱜ ᱠᱟᱱᱟ᱾ ᱟᱱᱴᱤ ᱠᱚ ᱠᱚᱭᱚᱜ ᱤᱫᱤᱭᱟᱜ ᱢᱮ, ᱧᱮᱞ ᱤᱫᱤ ᱢᱮ᱾ ᱱᱩᱭ ᱧᱮᱞᱮ ᱢᱮ᱾ ᱪᱤᱠᱟᱹᱱᱤᱡ ᱵᱟᱵᱟ᱾ ᱱᱩᱭ ᱡᱩᱫᱤ ᱛᱤᱨᱮᱢ ᱦᱚᱨᱚᱜ ᱠᱟᱭᱟ, ᱱᱩᱭ ᱫᱚ ᱜᱤᱫᱽᱨᱟᱹ ᱠᱚᱫᱚ ᱠᱚ ᱵᱚᱛᱚᱨ ᱩᱛᱟᱹᱨᱚᱜᱼᱟ᱾ ᱵᱟᱠᱚ ᱦᱮᱢᱚᱜᱼᱟ ᱟᱫᱚ ᱜᱤᱫᱽᱨᱟᱹ ᱫᱚ ᱟᱢ ᱴᱷᱮᱱ᱾ ᱪᱮᱫ ᱠᱚ ᱡᱩᱛᱮᱜᱼᱟ? ᱨᱟᱵᱲᱤ ᱴᱟᱵᱲᱤ? ᱯᱚᱱᱤᱨ, ᱯᱚᱱᱤᱨ᱾ ᱯᱚᱱᱤᱨ᱾ ᱫᱚᱠᱟᱱ ᱛᱮ ᱯᱮᱨᱮᱡ, ᱫᱚᱠᱟᱱ ᱛᱮ ᱯᱮᱨᱮᱡ᱾ ᱱᱚᱰᱮ ᱵᱟᱭᱨᱮ ᱤᱭᱟᱹ ᱦᱚᱸ ᱵᱷᱟᱜᱮ ᱜᱮᱭᱟ᱾ ᱵᱟᱭᱨᱮ ᱦᱚᱸ 5 ᱴᱟᱠᱟ ᱠᱟᱛᱮ ᱜᱮ ᱨᱩᱴᱤ ᱠᱚ ᱦᱟᱛᱟᱣᱟ᱾ ᱟᱨ ᱛᱚᱲᱠᱟ 40 ᱴᱟᱠᱟ, ᱯᱞᱮᱱ ᱛᱚᱲᱠᱟ᱾ ᱛᱟᱦᱞᱮ ᱛᱚ ᱮᱠᱤ ᱜᱮ ᱵᱮᱯᱟᱨ ᱵᱟᱝ? মোটা মালটা ভালো নেই, রান্না করার সুবিধা। ᱱᱚᱰᱮ ᱜᱮ ᱯᱟᱹᱣᱨᱟᱹ ᱫᱚᱠᱟᱱ ᱢᱮᱱᱟᱜᱼᱟ ᱥᱩᱨ ᱨᱮᱜᱮ, ᱮᱠᱫᱚᱢ ᱯᱟᱹᱣᱨᱟᱹ ᱫᱚᱠᱟᱱ ᱚᱵᱷᱟᱵᱽ ᱵᱟᱹᱱᱩᱜᱼᱟ᱾ ᱚᱸᱰᱮ ᱯᱟᱹᱣᱨᱟᱹ ᱫᱚᱠᱟᱱ ᱨᱮ ᱢᱮᱱᱫᱟ, ᱠᱚᱭᱚᱜ ᱛᱮᱫ ᱠᱚᱭᱚᱜ ᱢᱮ, ᱪᱮᱫᱠᱟ ᱥᱮᱞ ᱛᱟᱠᱚ᱾ ᱟᱨᱚ ᱚᱲᱟᱜ ᱦᱮᱡ ᱦᱩᱭᱱᱟ᱾ ᱟᱫᱚ ᱥᱚᱢᱩᱫᱨᱚ ᱨᱮ ᱟᱬᱜᱚ ᱦᱩᱭ ᱠᱟᱱᱟ ᱥᱮ, ᱟᱫᱚ ᱵᱟᱹᱞᱤ ᱞᱟᱜᱟᱣ ᱞᱮᱱᱠᱷᱟᱱ ᱵᱟᱭᱨᱮ ᱨᱮ ᱟᱹᱨᱩᱵ ᱠᱟᱛᱮ ᱦᱚᱸ ᱪᱟᱞᱟᱜ ᱦᱩᱭᱩᱜ ᱠᱟᱱᱟ᱾ ᱟᱨᱚ ᱞᱮ ᱦᱮᱡ ᱮᱱᱟ ᱚᱲᱟᱜ, ᱛᱟᱨᱯᱚᱨ ᱦᱟᱸᱜ ᱡᱚᱢ ᱵᱟᱲᱟᱭ ᱦᱩᱭᱩᱜᱼᱟ᱾ ᱟᱨᱚ ᱥᱳᱢᱵᱟᱨ ᱟᱹᱭᱩᱵ ᱡᱚᱢ ᱦᱮᱡ ᱦᱩᱭᱱᱟ᱾ ᱛᱤᱦᱤᱧ ᱫᱚ ᱟᱹᱰᱤ ᱩᱛᱟᱹᱨ ᱜᱤᱧ ᱧᱮᱞᱮᱫ ᱠᱚᱣᱟ, ᱛᱤᱦᱤᱧ ᱫᱚ ᱟᱹᱰᱤ ᱦᱚᱲ ᱢᱮᱱᱟᱜ ᱠᱚᱣᱟ ᱛᱤᱦᱤᱧ ᱫᱚ ᱡᱚᱢ, ᱜᱟᱡᱮ ᱦᱚᱲ᱾ ᱥᱳᱢᱵᱟᱨ ᱟᱹᱭᱩᱵ ᱟᱨᱚ ᱠᱚ ᱦᱮᱡ ᱮᱱᱟ, ᱦᱚᱭᱛᱳ ᱩᱱᱟᱹᱜ ᱦᱚᱲ ᱫᱚ ᱵᱟᱠᱚ ᱛᱟᱦᱮᱸ ᱠᱟᱱᱟ, ᱛᱤᱦᱤᱧ ᱫᱚ ᱰᱷᱮᱨ ᱠᱚ ᱵᱩᱡᱷᱟᱹᱜ ᱠᱟᱱᱟ᱾ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱫᱚ ᱡᱷᱚᱛᱚ ᱱᱚᱰᱮ ᱜᱮᱠᱚ ᱤᱥᱤᱱᱟ ᱠᱚ ᱟᱨ ᱠᱚ ᱡᱚᱢᱟ᱾ ᱟᱨ ᱟᱞᱮᱭᱟᱜ ᱫᱚ ᱱᱚᱰᱮ᱾ ᱪᱮᱫᱟᱜ?